ᱰᱟᱝᱨᱤ ᱦᱚᱸᱠᱚ ᱵᱟᱸᱫᱮ ᱫᱟᱲᱮᱭᱟᱜᱼᱟ ᱱᱚᱣᱟ ᱥᱟᱹᱲᱤ ᱛᱮᱢᱟ, ᱩᱱᱟᱹᱜ ᱥᱮᱬᱟ ᱥᱟᱹᱲᱤ ᱠᱟᱱᱟ᱾ ᱛᱮᱦᱮᱧ ᱠᱟᱱᱟ 30 ᱛᱟᱹᱨᱤᱠᱷ, 30 ᱛᱟᱹᱨᱤᱠᱷ ᱠᱟᱱᱟ ᱥᱮ ᱛᱮᱦᱮᱧ? ᱛᱮᱦᱮᱧ ᱠᱟᱱᱟ 30 ᱛᱟᱹᱨᱤᱠᱷ᱾ ᱟᱨ ᱱᱤᱛᱚᱜ ᱢᱤᱫᱴᱟᱝ ᱡᱟᱦᱟᱸ ᱯᱨᱳᱜᱨᱟᱢ ᱢᱮᱱᱟᱜᱼᱟ, ᱚᱱᱟ ᱫᱚ ᱠᱟᱱᱟ ᱦᱩᱲᱩ ᱤᱫᱤ ᱯᱨᱳᱜᱨᱟᱢ᱾ ᱟᱞᱮ ᱚᱲᱟᱜ ᱨᱮ ᱦᱩᱲᱩ ᱪᱟᱵᱟ ᱟᱠᱟᱱᱟ, ᱥᱚᱨᱤ, ᱪᱟᱣᱞᱮ ᱪᱟᱵᱟ ᱟᱠᱟᱱᱟ, ᱛᱚ ᱦᱩᱲᱩ ᱠᱚᱜᱮ ᱯᱮᱥᱟᱣ ᱪᱟᱞᱟᱣ ᱦᱩᱭᱩᱜ ᱞᱟᱹᱜᱤᱫ᱾ ᱛᱚ ᱚᱱᱟᱨᱮ ᱥᱟᱯᱳᱨᱴᱤᱝ ᱞᱮᱠᱟᱛᱮ ᱢᱮᱱᱟᱭᱟ ᱦᱟᱸᱜ ᱢᱤᱥ ᱥᱤᱢᱟ ᱴᱩᱰᱩ ᱱᱚᱛᱮ ᱨᱮ, ᱡᱚ ᱠᱤ ᱱᱚᱣᱟ ᱨᱤᱱᱤᱡ ᱦᱮᱰ ᱠᱟᱱᱟᱭ ᱦᱟᱸᱜ᱾ ᱤᱧ ᱫᱚ ᱦᱩᱲᱩ ᱯᱮᱥᱟᱣ ᱠᱚ ᱵᱮᱥᱤ ᱵᱟᱹᱧ ᱤᱫᱤ ᱟᱠᱟᱫᱼᱟ, ᱛᱚ ᱚᱱᱟ ᱠᱷᱟᱹᱛᱤᱨ ᱛᱮ ᱱᱩᱭ ᱮᱠᱥᱯᱤᱨᱤᱭᱮᱱᱥ ᱦᱳᱞᱰᱟᱨ ᱤᱧ ᱤᱫᱤᱭᱮ ᱠᱟᱱ ᱛᱤᱧᱟᱹ᱾ ᱩᱱᱤ ᱫᱚ ᱟᱹᱰᱤ ᱜᱮ ᱮᱠᱥᱯᱤᱨᱤᱭᱮᱱᱥ ᱟᱭ ᱚᱱᱟ ᱠᱟᱹᱢᱤ ᱠᱚᱨᱮ ᱫᱚ᱾ ᱢᱮᱠᱟᱯ ᱠᱟᱱ ᱫᱚᱭ᱾ ᱪᱮᱫ ᱟᱫᱚ ᱠᱨᱤᱢ ᱦᱚᱸ ᱵᱟᱹᱧ ᱞᱟᱜᱟᱣᱮᱫᱼᱟ᱾ ᱢᱟᱱᱮ ᱠᱤ, ᱱᱟ, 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 ᱤᱭᱟᱹ ᱧᱮᱞ ᱛᱮ, ᱠᱟᱡᱩ ᱜᱚᱴ, ᱟᱯᱮ ᱱᱟᱛᱮ, ᱱᱟᱛᱮ ᱫᱮᱠᱷᱟᱣ ᱢᱮ, ᱱᱟᱛᱮ᱾ ᱫᱮᱠᱷᱟᱣ ᱛᱚ, ᱫᱮᱠᱷᱟᱣ, ᱫᱮᱠᱷᱟᱣ ᱥᱮ ᱱᱟᱛᱮ᱾ ᱦᱚᱲ ᱫᱚᱠᱚ ᱧᱮᱞ ᱜᱮ ᱛᱟᱢᱟ, ᱦᱮᱸ᱾ ᱟᱞᱚ ᱥᱮ, ᱚᱱᱟ ᱫᱚ ᱡᱟᱱ ᱵᱩᱡᱽ ᱠᱟᱛᱮᱢ ᱫᱮᱠᱷᱟᱭᱟ, ᱵᱟᱠᱷᱟᱱ ᱫᱚ ᱵᱟᱝ ᱧᱮᱞᱚᱜ ᱠᱟᱱᱟ ᱩᱱᱟᱹᱜ ᱫᱚ᱾ ᱠᱟᱡᱩ ᱜᱚᱫ ᱵᱟᱯᱮ ᱪᱟᱞᱟᱜᱼᱟ ᱟᱨ? ᱦᱳᱭ᱾ ᱠᱟᱡᱩ ᱜᱚᱫ ᱪᱟᱞᱟᱜ ᱯᱮ, ᱟᱨ ᱠᱚ ᱥᱟᱵ ᱯᱮᱭᱟ᱾ ᱤᱧ ᱱᱤᱭᱟᱹ ᱫᱷᱟᱣ ᱢᱮᱛᱟ ᱠᱚᱣᱟ ᱠᱤ 5000 ᱴᱟᱠᱟ ᱡᱩᱨᱤᱢᱟᱱᱟ ᱠᱚᱯᱮ᱾ ᱩᱱᱤ ᱫᱚ ᱫᱚᱢᱮ ᱠᱚ ᱫᱟᱞ ᱟᱠᱟᱫᱮᱭᱟ᱾ ᱚᱠᱚᱭ? ᱟᱨ ᱠᱟᱹᱡ ᱛᱟᱞᱟᱝ ᱱᱚᱰᱮ ᱨᱳᱰ ᱠᱚ ᱠᱚᱢᱯᱞᱤᱴ ᱞᱮᱠᱷᱟᱱ ᱜᱮ, ᱢᱚᱛᱞᱚᱵ, ᱞᱟᱜᱽᱵᱷᱟᱜᱽ ᱪᱚᱠ ᱪᱚᱠ ᱵᱮᱱᱟᱣ ᱧᱚᱜᱚᱜᱼᱟ, ᱢᱟᱱᱮ ᱠᱤ ᱥᱩᱵᱤᱫᱷᱟ ᱧᱚᱜ ᱵᱩᱡᱷᱟᱹᱜᱼᱟ᱾ ᱞᱮᱠᱤᱱ ᱱᱤᱛᱚᱜ ᱱᱚᱰᱮ ᱨᱳᱰ ᱠᱷᱟᱨᱟᱯ ᱜᱮᱭᱟ᱾ ᱟᱨ ᱤᱧ ᱵᱞᱚᱜ, ᱢᱳᱴᱳ ᱵᱞᱚᱜ ᱤᱧ ᱠᱚᱨᱟᱣᱮᱫ ᱛᱟᱵᱚᱱᱟ ᱯᱷᱳᱱ ᱛᱮᱜᱮ, ᱢᱤᱥᱴᱟᱨ DML, ᱢᱟᱱᱮ ᱫᱚ ᱞᱚᱠᱥᱢᱚᱱ ᱢᱟᱱᱰᱤ, ᱟᱨ ᱰᱨᱟᱭᱵᱷᱟᱨ ᱢᱮᱱᱟᱭᱟ ᱥᱤᱢᱟ ᱴᱩᱰᱩ᱾ ᱱᱤᱛᱚᱜ ᱢᱟᱱᱰᱤ ᱠᱟᱱᱟᱭ, ᱢᱟᱱᱮ ᱥᱤᱢᱟ ᱴᱩᱰᱩ ᱢᱟᱱᱰᱤ, ᱟᱫᱚ ᱡᱟᱦᱟᱸ ᱞᱮᱠᱟ ᱜᱮᱯᱮ ᱢᱚᱱᱮ ᱠᱮᱫ᱾ ᱟᱨ ᱜᱳᱯᱨᱳ ᱦᱟᱛᱟᱣ ᱞᱮᱠᱷᱟᱱ ᱫᱚ ᱱᱚᱝᱠᱟ ᱜᱮ ᱦᱟᱸᱜ ᱢᱳᱴᱳ ᱵᱞᱚᱜ ᱯᱮ ᱧᱮᱞ ᱧᱟᱢ ᱛᱟᱵᱚᱱᱟ ᱦᱟᱸᱜ᱾ ᱟᱹᱰᱤ ᱞᱚᱜᱚᱱ ᱜᱤᱧ ᱦᱟᱛᱟᱣ ᱮᱫᱟ ᱦᱟᱸᱜ, ᱟᱞᱚ ᱯᱮ ᱪᱤᱱᱛᱟᱹᱭᱟ, ᱞᱚᱠᱰᱟᱣᱩᱱ ᱠᱚ ᱵᱮᱥ ᱫᱷᱟᱨᱟ ᱪᱟᱵᱟ ᱞᱮᱱᱠᱷᱟᱱ ᱜᱮ᱾ ᱟᱨ ᱟᱹᱰᱤ ᱢᱚᱡᱟ ᱵᱩᱡᱷᱟᱹᱜᱼᱟ ᱤᱱᱟᱹ ᱯᱚᱨᱮ ᱦᱟᱸᱜ, ᱢᱚᱛᱞᱚᱵ ᱠᱤ ᱜᱟᱹᱰᱤ ᱪᱟᱹᱞᱩ ᱪᱟᱹᱞᱩ ᱛᱮ ᱯᱩᱨᱟᱹ ᱵᱞᱚᱜᱤᱝ ᱵᱮᱱᱟᱜᱼᱟ, ᱠᱤ ᱡᱷᱟᱢᱮᱞᱟ ᱵᱟᱝ ᱛᱟᱦᱮᱱᱟ ᱢᱤᱫᱴᱟᱝ, ᱡᱮ ᱛᱤᱸᱜᱩ ᱠᱟᱛᱮ ᱵᱞᱚᱜ ᱦᱩᱭᱩᱜᱼᱟ ᱢᱮᱱᱛᱮ᱾ ᱱᱚᱛᱮ ᱫᱚ ᱤᱡᱟᱜ ᱢᱮ ᱠᱟᱱᱟ ᱯᱩᱨᱟᱹ ᱮᱠᱫᱚᱢ ᱢᱮᱫ ᱯᱮᱨᱮᱡ᱾ ᱫᱟᱞᱮᱭᱟᱹᱧ᱾ ᱥᱟᱥᱟᱝ ᱜᱮ ᱛᱟᱦᱮᱱᱟ ᱥᱮ? ᱦᱚᱸ᱾ ᱟᱭᱳ, ᱪᱮᱫ ᱱᱟᱧ ᱵᱚᱛᱚᱨ ᱮᱱᱛᱮ᱾ ᱫᱚᱢᱮᱧ ᱵᱚᱛᱚᱨ ᱮᱱᱟ᱾ ᱚᱸᱡᱽᱨᱟ ᱜᱤᱫᱽᱨᱟᱹ᱾ ᱯᱮᱲᱟ ᱠᱟᱱ ᱫᱚᱞᱤᱧ ᱵᱟᱝ᱾ ᱢᱟ, ᱢᱟ, ᱴᱷᱤᱠᱟᱹᱭᱟ, ᱢᱟ᱾ ᱯᱮᱲᱟ ᱦᱚᱪᱚ ᱢᱮ᱾ ᱢᱮᱫ ᱩᱠᱩᱨᱮ ᱡᱟᱹᱯᱤᱫᱮᱫ ᱛᱟᱭᱟ᱾ ᱦᱩᱲᱩ ᱯᱮᱥᱟ ᱠᱷᱚᱱ ᱥᱚᱡᱷᱮ ᱚᱲᱟᱜ ᱦᱮᱡ ᱦᱩᱭᱱᱟ ᱟᱨ ᱚᱲᱟᱜ ᱨᱮ ᱦᱮᱡ ᱠᱟᱛᱮ ᱥᱚᱡᱷᱮ ᱫᱩᱲᱩᱵ ᱦᱩᱭᱱᱟ ᱫᱟᱠᱟ ᱡᱚᱢ ᱞᱟᱹᱜᱤᱫ ᱛᱮ᱾ ᱟᱨ ᱵᱟᱲᱟᱭ ᱯᱮ ᱛᱮᱦᱮᱧ ᱪᱮᱫ ᱞᱮ ᱩᱛᱩ ᱟᱠᱟᱫᱼᱟ? ᱤᱧᱤᱧ ᱫᱮᱠᱷᱟᱣ ᱟᱯᱮ ᱠᱟᱱ ᱛᱟᱵᱚᱱᱟ ᱠᱤ ᱟᱞᱮ ᱪᱮᱫ ᱞᱮ ᱩᱛᱩ ᱟᱠᱟᱫᱼᱟ᱾ ᱟᱫᱷᱤᱠᱛᱟᱨ ᱟᱹᱛᱩ ᱠᱚᱨᱮ ᱫᱚ ᱱᱤᱛᱚᱜ ᱢᱮᱠᱥᱤᱢᱟᱢ ᱦᱚᱲ ᱫᱚ ᱱᱚᱣᱟ ᱜᱮᱠᱚ ᱩᱛᱩᱭᱮᱫᱼᱟ ᱟᱨ ᱟᱞᱮ ᱦᱚᱸ ᱚᱱᱠᱟ ᱜᱮ ᱱᱚᱣᱟ ᱜᱮᱞᱮ ᱩᱛᱩᱭᱮᱫᱟ᱾ ᱟᱨ ᱱᱚᱛᱮ ᱨᱮ ᱢᱮᱱᱟᱜᱼᱟ ᱵᱟᱥᱠᱮ ᱫᱟᱠᱟ, ᱥᱟᱶᱛᱮ ᱱᱚᱣᱟ ᱯᱷᱨᱤᱡᱽ ᱨᱮᱭᱟᱜ ᱫᱟᱜ, ᱨᱮᱭᱟᱲ ᱫᱟᱜ᱾ ᱤᱱᱟᱹ ᱯᱚᱨᱮ ᱱᱚᱰᱮ ᱩᱛᱩ ᱨᱮ ᱢᱮᱱᱟᱜᱼᱟ ᱩᱞ ᱩᱛᱩ᱾ ᱤᱧᱮ ᱩᱛᱩ ᱟᱠᱟᱫᱼᱟ᱾ ᱱᱚᱛᱮ ᱫᱚ ᱦᱚᱞᱟ ᱟᱹᱭᱩᱵ ᱨᱮᱭᱟᱜ ᱩᱛᱩ ᱠᱟᱱᱟ᱾ ᱦᱚᱞᱟ ᱟᱹᱭᱩᱵ ᱨᱮᱭᱟᱜ ᱥᱮ ᱦᱚᱞᱟ ᱫᱤᱱ ᱵᱮᱲᱟ ᱨᱮᱭᱟᱜ ᱩᱛᱩ ᱟᱠᱟᱫ ᱯᱮ ᱚᱱᱟ ᱫᱚ? ᱟᱫᱚ ᱟᱹᱭᱩᱵ ᱨᱮᱭᱟᱜ ᱩᱛᱩ᱾ ᱠᱟᱡᱩ ᱢᱮᱱᱟᱜᱼᱟ ᱟᱨ ᱟᱹᱞᱩ ᱢᱮᱱᱟᱜᱼᱟ, ᱵᱟᱥ ᱤᱱᱟᱹ ᱠᱚᱜᱮ᱾ ᱡᱚᱢ ᱦᱩᱭ ᱞᱮᱱᱜᱮ᱾ 6 hours later. ᱱᱚᱛᱮ ᱨᱮ ᱵᱤᱞᱤ ᱵᱮᱱᱟᱜ ᱠᱟᱱᱟ᱾ 8:30, ᱱᱤᱛᱚᱜ ᱧᱤᱫᱟᱹ ᱨᱮᱭᱟᱜ 7:30 ᱭᱟ ᱯᱷᱤᱨ 8 ᱜᱟᱱ ᱵᱟᱡᱟᱜ ᱠᱟᱱᱟ ᱥᱮ? 8:12᱾ ᱟᱨ ᱡᱟᱢᱟ ᱠᱚᱧ ᱛᱩᱫ ᱟᱠᱟᱫᱼᱟ᱾ ᱮᱠᱪᱩᱭᱮᱞᱤ ᱢᱟᱱᱮ ᱪᱮᱫ ᱠᱚ ᱞᱟᱹᱭᱟ, ᱫᱟᱜ ᱮᱫ ᱛᱟᱦᱮᱱᱟ ᱥᱮ, ᱛᱚ ᱩᱫᱽᱜᱟᱹᱨ ᱜᱮ ᱵᱩᱡᱷᱟᱹᱜ ᱠᱟᱱ ᱛᱟᱦᱮᱱᱟ, ᱞᱟᱭᱤᱱ ᱠᱚᱦᱚᱸ ᱵᱟᱹᱱᱩᱜᱼᱟ, ᱚᱱᱟᱛᱮ ᱡᱟᱹᱯᱤᱫ ᱦᱩᱭ ᱞᱮᱱ ᱛᱟᱦᱮᱱᱟ᱾ ᱚᱱᱟᱛᱮ ᱟᱨ ᱚᱱᱟ ᱫᱚ ᱵᱮᱠ ᱠᱮᱢᱮᱨᱟ ᱛᱮᱧ ᱨᱟᱠᱟᱵ ᱮᱫᱟ, ᱪᱤᱠᱟᱹᱛᱮ ᱯᱷᱞᱮᱥ ᱞᱟᱭᱤᱴ ᱤᱧ ᱡᱩᱞ ᱟᱠᱟᱫᱟ ᱟᱨᱤᱧ ᱨᱟᱠᱟᱵ ᱮᱫᱟ᱾ ᱢᱮ ᱵᱤ ᱤᱧᱟᱹᱜ ᱯᱷᱮᱥ ᱧᱮᱞᱚᱜ ᱠᱟᱱᱟ ᱥᱮ ᱵᱟᱝ ᱧᱮᱞᱚᱜ ᱠᱟᱱᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱟᱯᱮ ᱥᱮᱱ ᱫᱟᱜ ᱠᱮᱜᱼᱟ ᱥᱮ ᱵᱟᱝ ᱜᱮ? ᱢᱮ ᱵᱤ ᱜᱟᱯᱟ ᱠᱷᱟᱱ ᱛᱮᱜᱮ ᱱᱚᱣᱟ ᱵᱷᱤᱰᱤᱭᱳ ᱟᱯᱞᱳᱰ ᱤᱧ ᱫᱟᱲᱮᱭᱟᱜᱼᱟ ᱦᱟᱸᱜ᱾ ᱚᱠᱟᱨᱮᱢ ᱤᱫᱤᱭᱮᱫᱟ ᱟᱫᱚ? ᱦᱮᱸ᱾ ᱦᱳ᱾ ᱫᱟᱹᱞ ᱩᱛᱩ ᱦᱩᱨᱤᱫ ᱠᱮᱫ ᱠᱚ᱾ ᱛᱚ ᱛᱮᱦᱮᱧᱟᱜ ᱫᱟᱠᱟ ᱩᱛᱩ ᱦᱩᱭᱩᱜ ᱠᱟᱱᱟ ᱱᱚᱝᱠᱟ, ᱨᱚᱦᱚᱲ ᱫᱟᱠᱟ, ᱥᱟᱶᱛᱮ ᱢᱮᱱᱟᱜᱼᱟ ᱫᱟᱹᱞ, ᱥᱟᱶᱛᱮ ᱢᱮᱱᱟᱜᱼᱟ ᱵᱤᱞᱤ ᱵᱷᱟᱡᱟ᱾ ᱛᱚ ᱡᱚᱢ ᱞᱮᱜᱮ ᱵᱚᱱ, ᱥᱤᱫᱷᱟᱹ ᱜᱟᱯᱟ ᱵᱚᱱ ᱧᱟᱯᱟᱢᱟ ᱟᱫᱚ᱾ ᱦᱮᱸ, ᱪᱟ ᱧᱩ ᱨᱮᱭᱟᱜ ᱦᱮᱵᱤᱴ ᱫᱚ ᱩᱱᱟᱹᱜ ᱵᱮᱥᱤ ᱵᱟᱹᱱᱩᱜ ᱟᱱ ᱛᱤᱧᱟᱹ, ᱯᱷᱤᱨ ᱵᱷᱤ ᱛᱮᱦᱮᱧ ᱫᱚᱧ ᱧᱩᱭᱮᱫᱟ ᱥᱮᱛᱟᱜ ᱥᱮᱛᱟᱜ᱾ ᱟᱨ ᱫᱤᱱ ᱠᱚ ᱪᱮᱫ ᱞᱮᱠᱟ ᱪᱟᱞᱟᱜ ᱠᱟᱱ ᱛᱟᱵᱚᱱᱟ? ᱟᱨ ᱡᱷᱟᱲᱠᱷᱚᱸᱰ ᱨᱮ ᱵᱟᱲᱟᱭ ᱜᱮᱭᱟ ᱯᱮ ᱞᱚᱠᱰᱟᱣᱩᱱ ᱢᱮᱱᱟᱜᱼᱟ, ᱱᱤᱛᱚᱜ ᱠᱳᱞᱠᱟᱛᱟ ᱨᱮᱦᱚᱸ ᱞᱚᱠᱰᱟᱣᱩᱱ ᱞᱟᱜᱟᱣ ᱮᱱᱟ᱾ ᱟᱨ ᱴᱨᱟᱵᱷᱮᱞ ᱢᱟ ᱚᱠᱟ ᱛᱮᱦᱚᱸ ᱵᱟᱝ ᱜᱟᱱᱚᱜᱼᱟ᱾ ᱟᱨ ᱪᱮᱫ ᱤᱧ ᱞᱟᱹᱭᱟ ᱠᱤ ᱟᱹᱛᱩ ᱫᱤᱥᱚᱢ ᱨᱮ ᱚᱱᱠᱟ ᱪᱮᱫ ᱤᱧ ᱪᱤᱠᱟᱹᱭᱟ, ᱢᱚᱱᱮ ᱵᱟᱲᱟᱭᱮᱫ ᱠᱤ ᱛᱮᱦᱮᱧ ᱛᱟᱞᱮ ᱡᱚᱢ ᱨᱮᱭᱟᱜ ᱯᱨᱳᱜᱨᱟᱢ ᱢᱮᱱᱟᱜᱼᱟ, ᱢᱮᱵᱤ ᱦᱤᱡᱩᱜ ᱠᱟᱱ ᱵᱞᱚᱜ ᱨᱮ ᱚᱱᱟ ᱫᱚᱧ ᱵᱮᱱᱟᱣᱟ ᱦᱟᱸᱜ᱾ ᱤᱧ ᱩᱱᱟᱹᱜ ᱩᱭᱦᱟᱹᱨ ᱵᱟᱹᱧ ᱫᱟᱲᱮᱭᱟᱜ ᱠᱟᱱᱟ ᱠᱤ ᱟᱯᱮ ᱥᱟᱶᱛᱮ ᱪᱮᱫ ᱠᱚ ᱠᱟᱛᱷᱟ ᱵᱟᱲᱟᱜᱼᱟ ᱢᱮᱱᱛᱮ᱾ ᱟᱹᱰᱤ ᱫᱤᱱ ᱠᱷᱚᱱ ᱵᱞᱚᱜ ᱦᱚᱸ ᱵᱟᱹᱧ ᱵᱮᱱᱟᱣ ᱮᱫᱟ, ᱛᱚ ᱚᱱᱟ ᱠᱷᱟᱹᱛᱤᱨ ᱛᱮ ᱢᱚᱱᱮ ᱨᱮ ᱢᱟ ᱴᱷᱤᱠ ᱢᱟ ᱵᱟᱝ ᱵᱩᱡᱷᱟᱹᱜ ᱠᱟᱱᱟ ᱠᱤ ᱟᱯᱮ ᱠᱚ ᱤᱧᱟᱹᱜ ᱠᱷᱚᱵᱚᱨ ᱵᱟᱯᱮ ᱧᱟᱢ ᱫᱟᱲᱮᱭᱟᱜ ᱠᱟᱱᱟ, ᱪᱮᱫ ᱤᱧ ᱪᱤᱠᱟᱹᱭᱮᱫᱟ ᱵᱟᱹᱧ ᱪᱤᱠᱟᱹᱭᱮᱫᱟ᱾ ᱣᱮᱥᱮ ᱵᱷᱤ ᱦᱟᱞ ᱯᱷᱤᱞᱦᱟᱞ ᱨᱮ ᱢᱚᱪᱟᱵᱚᱱᱤ ᱥᱮᱱ ᱪᱟᱞᱟᱣ ᱞᱮᱱ ᱛᱟᱦᱮᱱᱟ, ᱪᱷᱟᱹᱴᱭᱟᱹᱨ ᱚᱲᱟᱜ᱾ ᱛᱚ ᱦᱟᱞᱠᱟ ᱯᱷᱩᱞᱠᱟ ᱵᱞᱚᱜ ᱦᱚᱸ ᱛᱟᱦᱮᱸ ᱠᱟᱱ ᱛᱟᱦᱮᱱᱟ, ᱠᱤᱧ ᱢᱚᱱᱮᱭᱮᱫ ᱛᱟᱦᱮᱱᱟ ᱠᱤ ᱵᱮᱱᱟᱣ ᱦᱩᱭᱩᱜᱼᱟ, ᱞᱮᱠᱤᱱ ᱟᱫᱷ ᱨᱟᱥᱛᱟ ᱨᱮ ᱢᱩᱰ ᱵᱚᱫᱚᱞᱮᱱ ᱛᱤᱧᱟ ᱥᱮᱴᱮᱨ ᱫᱷᱟᱹᱨᱤᱡ ᱛᱮ, ᱠᱤ ᱵᱟᱝ ᱵᱮᱱᱟᱣ ᱥᱟᱱᱟ ᱛᱤᱧᱟ᱾ ᱛᱚ ᱡᱟᱦᱟᱸ ᱛᱤᱨᱮ ᱢᱩᱰ ᱪᱮᱛᱟᱱ ᱨᱮ ᱰᱤᱯᱮᱱᱰ ᱜᱮᱭᱟ, ᱞᱮᱠᱤᱱ ᱢᱤᱫ ᱦᱤᱥᱟᱹᱵ ᱛᱮ ᱥᱮ ᱢᱩᱰ ᱪᱮᱛᱟᱱ ᱨᱮᱫᱚ ᱵᱟᱝ ᱫᱚᱨᱠᱟᱨ ᱠᱟᱱᱟ᱾ ᱪᱤᱠᱟᱹᱛᱮ ᱢᱩᱰ ᱡᱩᱫᱤ ᱦᱟᱨ ᱮᱠ ᱵᱟᱨ ᱵᱚᱫᱚᱞᱚᱜ ᱛᱟᱢᱟ ᱛᱚ ᱵᱞᱚᱜ ᱵᱟᱝ ᱵᱮᱱᱟᱜᱼᱟ, ᱤᱧᱟᱹᱜ ᱢᱮᱱᱛᱮ ᱫᱚ᱾ ᱛᱚ ᱤᱧ ᱟᱥᱟᱧ ᱠᱤ ᱮᱥᱮ ᱵᱷᱤ ᱢᱩᱰ ᱵᱟᱝ ᱵᱚᱫᱚᱞ ᱦᱩᱭᱩᱜᱼᱟ, ᱠᱤ ᱯᱩᱨᱟᱹ ᱯᱷᱳᱠᱟᱥ ᱵᱮᱱᱟᱣ ᱦᱩᱭᱩᱜᱼᱟ ᱠᱤ ᱵᱞᱚᱜ ᱨᱮᱜᱮ᱾ ᱱᱮᱠᱥᱴ ᱴᱟᱭᱤᱢ ᱚᱱᱠᱟ ᱪᱮᱥᱴᱟᱭ ᱦᱩᱭᱩᱜᱼᱟ᱾ ᱟᱫᱚ ᱪᱮᱫ ᱮᱢ ᱵᱮᱱᱟᱣ ᱞᱟᱹᱜᱤᱫ? ᱥᱤᱞᱟᱹᱭ ᱞᱟᱜᱟᱱᱚᱜ ᱤᱧ ᱢᱚᱱᱮ ᱠᱮᱫ ᱱᱚᱣᱟ ᱫᱷᱟᱨᱮ ᱛᱮ ᱱᱚᱝᱠᱟ ᱛᱮ᱾ ᱱᱚᱜᱼᱚᱭ ᱞᱟᱭᱤᱱ ᱞᱟᱜᱟᱣ ᱠᱟᱛᱮ ᱱᱚᱰᱮ ᱜᱮᱫ ᱜᱚᱫ ᱠᱟᱜ ᱢᱮᱥᱮ, ᱱᱚᱣᱟ ᱞᱟᱭᱤᱱ ᱞᱟᱭᱤᱱ ᱛᱮ ᱱᱚᱝᱠᱟ ᱛᱮ᱾ ᱠᱷᱟᱴᱚᱜ ᱛᱤᱧ ᱫᱚᱭᱟ᱾ ᱛᱤᱱᱟᱹᱜ? ᱱᱚᱣᱟ ᱞᱟᱹᱜᱤᱫ ᱛᱮ ᱫᱚᱢᱮ ᱠᱷᱟᱴᱚ, ᱠᱟᱹᱡ ᱛᱟᱞᱟᱝ ᱠᱷᱟᱴᱚ ᱢᱟᱱᱮ᱾ ᱭᱟ, ᱩᱱᱟᱹᱜ ᱢᱟᱨᱟᱝ ᱥᱟᱹᱲᱤ ᱛᱮᱦᱚᱸ ᱵᱟᱯᱮ ᱥᱟᱴᱟᱜ ᱠᱟᱱᱟ, ᱦᱮᱸ? ᱩᱱᱟᱹᱜ ᱢᱚᱴᱟ ᱢᱚᱴᱟ ᱦᱚᱲ ᱫᱚ ᱵᱟᱝ ᱴᱷᱤᱠᱚᱜᱼᱟ᱾ ᱦᱳᱭ, ᱦᱳᱭ᱾ ᱱᱚᱣᱟ ᱛᱮᱢᱟ ᱰᱟᱝᱨᱤ ᱦᱚᱸᱠᱚ ᱵᱟᱸᱫᱮ ᱫᱟᱲᱮᱭᱟᱜᱼᱟ ᱱᱚᱣᱟ ᱥᱟᱹᱲᱤ ᱛᱮᱢᱟ᱾ ᱩᱱᱟᱹᱜ ᱥᱮᱬᱟ ᱥᱟᱹᱲᱤ ᱠᱟᱱᱟ᱾ ᱩᱛᱟᱹᱨ ᱵᱟᱝ ᱤᱫᱤ ᱥᱟᱱᱟᱧ ᱠᱟᱱᱟ, ᱞᱟᱹᱭ ᱢᱮ᱾ ᱤᱧ ᱞᱟᱹᱭᱟ ᱚᱸᱰᱮ ᱪᱟᱞᱟᱣ ᱞᱮᱠᱷᱟᱱ ᱤᱧ ᱫᱚ ᱵᱞᱟᱣᱩᱡᱽ ᱦᱟᱛᱟᱣ ᱜᱮᱭᱟ᱾ ᱚᱱᱟ ᱥᱟᱞᱟᱜ ᱥᱚᱣᱟᱞ ᱫᱚ ᱵᱟᱝ ᱠᱟᱱᱟ ᱵᱞᱟᱣᱩᱡᱽ ᱦᱟᱛᱟᱣ ᱫᱚ᱾ ᱤᱧ ᱫᱚ ᱚᱲᱟᱜ ᱜᱮ ᱵᱞᱟᱣᱩᱡᱽ ᱦᱟᱛᱟᱣ ᱜᱮᱭᱟ᱾ ᱛᱤᱱᱟᱹᱜ ᱫᱟᱢ ᱵᱞᱟᱣᱩᱡᱽ ᱫᱚ, ᱦᱮᱸ? ᱟᱫᱚ ᱟᱢ ᱴᱷᱮᱱ ᱪᱟᱹᱠᱨᱤ ᱠᱚᱲᱟ ᱴᱷᱮᱱ ᱡᱟᱶᱟᱭ ᱫᱚᱨᱠᱟᱨ ᱟᱯᱮ ᱞᱮᱠᱟᱱ ᱦᱚᱲ ᱠᱚ, ᱥᱟᱹᱨᱤ ᱥᱟᱹᱨᱤᱧ ᱞᱟᱹᱭᱫᱟ᱾ ᱪᱮᱫᱟᱜ ᱟᱞᱮ ᱴᱷᱮᱱ ᱯᱮ ᱡᱟᱶᱟᱭᱟ? ᱞᱟᱜᱽᱵᱷᱟᱜᱽ ᱟᱹᱰᱤ ᱠᱚᱢ, ᱟᱹᱰᱤ ᱢᱩᱥᱠᱤᱞ ᱛᱮ ᱱᱚᱣᱟ ᱵᱞᱚᱜ ᱤᱧ ᱮᱰᱤᱴ ᱯᱩᱨᱟᱹᱣ ᱠᱮᱫᱼᱟ᱾ ᱡᱩᱫᱤ ᱵᱷᱤᱰᱤᱭᱳ ᱯᱮ ᱠᱩᱥᱤᱭᱟᱜ ᱛᱤᱧ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱚ ᱛᱟᱵᱚᱱ ᱯᱮ᱾ ᱟᱥᱟᱧ ᱠᱤ ᱞᱚᱜᱚᱱ ᱞᱚᱜᱚᱱ ᱵᱷᱤᱰᱤᱭᱳ, ᱦᱟᱨ ᱮᱠ ᱵᱟᱨ ᱤᱧ ᱟᱥᱟᱭᱟ ᱞᱮᱠᱤᱱ ᱵᱟᱝ ᱦᱩᱭᱩᱜ ᱠᱟᱱᱟ, ᱞᱮᱠᱤᱱ ᱮᱱᱛᱮ ᱨᱮᱦᱚᱸ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱦᱤᱡᱩᱜ ᱜᱮᱭᱟ ᱞᱚᱜᱚᱱ ᱫᱷᱟᱨᱟ ᱜᱮ ᱵᱷᱤᱰᱤᱭᱳ ᱠᱚ᱾ ᱵᱟᱭ ᱵᱟᱭ᱾